ᱜᱚᱢᱠᱮ, ᱟᱨ ᱢᱤᱫᱴᱮᱡ ᱠᱩᱠᱞᱤ ᱢᱮᱱᱟᱜᱼᱟ ᱠᱤ ᱚᱱᱟ ᱫᱩᱢᱠᱟ ᱨᱮᱞᱣᱮ ᱥᱴᱮᱥᱚᱱ ᱨᱮ ᱠᱚ ᱢᱟᱱᱮ ᱚᱞ ᱪᱤᱠᱤ ᱛᱮ ᱠᱚ ᱚᱞ ᱞᱮᱫᱟ, ᱚᱱᱟ ᱠᱚ ᱢᱮᱴᱟᱣ ᱠᱮᱫᱟ ᱩᱱᱠᱩ ᱫᱮᱵᱽᱱᱟᱜᱚᱨᱤ ᱵᱟᱞᱟ, ᱩᱱᱠᱩ ᱵᱟᱵᱚᱫ ᱟᱢ ᱪᱮᱫ ᱮᱢ ᱢᱮᱱ ᱠᱮᱭᱟ? ᱠᱟᱛᱷᱟ ᱫᱚ ᱦᱩᱭᱩᱜ ᱠᱟᱱᱟ, ᱡᱟᱦᱟᱸ ᱫᱩᱢᱠᱟᱹ ᱨᱮ ᱚᱱᱟ ᱦᱮᱸᱫᱮ ᱢᱟᱨᱟᱜ ᱚᱱᱟ ᱫᱷᱟᱲᱟ ᱨᱮ ᱚᱱᱟ ᱵᱷᱟᱜᱤ ᱚᱱᱟ ᱢᱟᱨᱟᱜ ᱯᱤᱧᱪᱟᱹᱨ ᱜᱩᱛᱩ ᱠᱟᱛᱮ ᱫᱚ ᱚᱱᱟ ᱢᱟᱨᱟᱜ ᱫᱚ ᱵᱟᱢ ᱵᱮᱱᱟᱣ ᱫᱟᱲᱮᱭᱟᱜᱼᱟ᱾ ᱥᱤᱫᱷᱟᱹ ᱥᱤᱫᱷᱟᱹ ᱠᱟᱛᱷᱟ ᱛᱮ ᱵᱚᱞᱮ ᱤᱧ ᱫᱚᱧ ᱢᱮᱱᱮᱫ ᱠᱟᱱᱟ, ᱠᱟᱦᱱᱮ ᱠᱟ ᱢᱚᱛᱞᱚᱵ ᱫᱚ ᱫᱩᱢᱠᱟᱹ ᱡᱮᱞᱟ ᱨᱮ ᱱᱩᱠᱩ ᱫᱚ ᱵᱟᱝ ᱫᱚ ᱢᱮᱫ ᱟᱱ ᱦᱚᱲ ᱠᱟᱱᱟ ᱠᱚ ᱥᱮ ᱢᱮᱫ ᱵᱟᱹᱱᱩᱜ ᱛᱟᱠᱚᱣᱟ, ᱚᱱᱟ ᱫᱚ ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱢᱮᱱ ᱨᱮᱱᱟᱜ ᱢᱟᱱᱮ ᱫᱚ ᱦᱩᱭᱩᱜ ᱠᱟᱱᱟ, ᱡᱚᱵᱠᱤ ᱚᱸᱰᱮ ᱡᱟᱦᱟᱸ ᱚᱞ ᱪᱤᱠᱤ ᱛᱮ ᱚᱞ ᱟᱠᱟᱱ ᱛᱟᱦᱮᱸᱱ, ᱯᱷᱟᱥᱴ ᱨᱮ ᱚᱞ ᱢᱮᱱᱟᱜᱼᱟ, ᱚᱱᱟ ᱡᱟᱦᱟᱸ ᱥᱟᱭᱤᱱ ᱵᱳᱨᱰ ᱨᱮ ᱚᱸᱰᱮ ᱛᱟᱦᱮᱸ ᱠᱟᱱᱟ ᱯᱞᱮᱴᱯᱷᱚᱨᱢ ᱨᱮ, ᱡᱟᱦᱟᱸ ᱫᱚ ᱢᱟᱲᱟᱝ ᱨᱮ ᱚᱞ ᱢᱮᱱᱟᱜᱼᱟ ᱫᱩᱢᱠᱟ, ᱡᱟᱦᱟᱸ ᱫᱚ ᱫᱮᱣᱱᱟᱜᱽᱨᱤ ᱞᱤᱯᱤ ᱛᱮ, ᱚᱱᱟ ᱠᱷᱚᱡ ᱞᱟᱛᱟᱨ ᱫᱚ ᱚᱞ ᱢᱮᱱᱟᱜᱼᱟ ᱤᱝᱞᱤᱥ ᱛᱮ, ᱡᱟᱦᱟᱸ ᱫᱚ ᱨᱳᱢᱟᱱ ᱞᱤᱯᱤ ᱛᱮ, ᱟᱨ ᱚᱱᱟ ᱠᱷᱚᱡ ᱞᱟᱛᱟᱨ ᱨᱮ ᱡᱟᱦᱟᱸ ᱫᱚ ᱚᱞ ᱪᱤᱠᱤ ᱛᱮ ᱚᱞ ᱟᱠᱟᱱ ᱛᱟᱦᱮᱱᱟ᱾ ᱭᱟᱱᱤ ᱠᱤ ᱯᱞᱮᱴᱯᱷᱚᱨᱢ ᱵᱷᱤᱛᱨᱤ ᱨᱮ ᱡᱟᱦᱟᱸᱭᱴᱟᱜ ᱦᱚᱲ ᱜᱮ ᱡᱩᱫᱤ ᱢᱤᱫᱴᱮᱱᱮ ᱯᱷᱮᱰᱚᱜ ᱠᱟᱱᱟᱭ ᱴᱨᱮᱱ ᱠᱷᱚᱱᱟᱜ, ᱯᱷᱟᱥᱴ ᱨᱮ ᱚᱱᱟ ᱥᱟᱭᱤᱱ ᱵᱳᱨᱰ ᱮ ᱠᱚᱭᱚᱜ ᱜᱚᱫᱟᱭ ᱡᱮ ᱱᱚᱣᱟ ᱫᱚ ᱫᱩᱢᱠᱟᱹ ᱥᱴᱮᱥᱚᱱ ᱠᱟᱱᱟ, ᱪᱮᱫ ᱠᱚᱛᱮ ᱚᱞ ᱟᱠᱟᱱᱟ᱾ ᱯᱷᱟᱥᱴ ᱱᱚᱢᱵᱚᱨ ᱫᱚ ᱧᱮᱞ ᱠᱮᱫᱟ ᱱᱚᱰᱮ ᱫᱚ ᱫᱮᱣᱱᱟᱜᱽᱨᱤ ᱛᱮ ᱚᱞ ᱟᱠᱟᱱᱟ, ᱥᱮᱠᱮᱱᱰ ᱛᱟᱞᱟ ᱨᱮᱫᱚ ᱢᱮᱱᱟᱜᱼᱟ ᱡᱟᱦᱟᱸ ᱫᱚ ᱨᱳᱢᱟᱱ ᱛᱮ ᱚᱞ ᱟᱠᱟᱱᱟ, ᱤᱝᱞᱤᱥ ᱛᱮ ᱚᱞ ᱟᱠᱟᱱᱟ, ᱟᱨ ᱞᱟᱛᱟᱨ ᱨᱮᱫᱚ ᱡᱟᱦᱟᱸᱴᱟᱜ ᱚᱞ ᱟᱠᱟᱱᱟ ᱚᱞ ᱪᱤᱠᱤ ᱛᱮ᱾ ᱟᱯ ᱱᱚᱣᱟ ᱨᱮᱫᱚ ᱥᱯᱚᱥᱴ ᱠᱟᱛᱷᱟᱭ ᱞᱟᱹᱭᱟ ᱡᱮ ᱚᱞ ᱪᱤᱠᱤ ᱛᱮ ᱚᱞ ᱟᱠᱟᱱᱟ, ᱢᱟᱱᱮ ᱱᱚᱣᱟ ᱫᱚ ᱥᱟᱱᱛᱟᱞ ᱠᱚᱣᱟᱜ ᱵᱷᱟᱥᱟ ᱠᱟᱱᱟ ᱢᱮᱱᱛᱮ ᱭᱟ ᱥᱟᱱᱛᱟᱞ ᱠᱚᱣᱟᱜ ᱞᱤᱯᱤ ᱠᱟᱱᱟ ᱢᱮᱱᱛᱮ᱾ ᱞᱮᱠᱤᱱ ᱡᱟᱦᱟᱸᱭᱴᱟᱜ ᱜᱮ ᱱᱚᱰᱮ ᱚᱱᱟᱧ ᱢᱮᱱ ᱠᱮᱫ ᱞᱮᱠᱟ, ᱡᱟᱦᱟᱸᱭ ᱦᱚᱲᱟᱜ ᱢᱮᱫ ᱵᱟᱹᱱᱩᱜ ᱛᱟᱠᱚᱣᱟ ᱥᱮ ᱡᱟᱦᱟᱸᱭ ᱦᱚᱲᱟᱜ ᱢᱚᱪᱟ ᱵᱟᱹᱱᱩᱜ ᱛᱟᱠᱚᱣᱟ ᱟᱨ ᱦᱮᱸᱫᱮ ᱠᱟᱹᱦᱩᱣᱟᱜ ᱚᱱᱟ ᱫᱷᱟᱲᱟ ᱨᱮ ᱚᱱᱟ ᱡᱟᱦᱟᱸᱴᱟᱜ ᱚᱱᱟ ᱢᱚᱡᱽ ᱢᱟᱨᱟᱜ ᱟᱜ ᱯᱤᱧᱪᱟᱹᱨ ᱜᱩᱛᱩ ᱠᱟᱛᱮ ᱡᱮ ᱚᱸᱰᱮ ᱟᱢᱮᱢ ᱞᱟᱹᱭᱚᱜ ᱠᱟᱱᱟ ᱤᱧ ᱫᱚᱧ ᱢᱟᱨᱟᱜ ᱠᱟᱱᱟ ᱢᱮᱱᱛᱮ, ᱢᱮᱱ ᱨᱮᱱᱟᱜ ᱢᱟᱱᱮ ᱫᱚ ᱦᱩᱭᱩᱜ ᱠᱟᱱᱟ ᱡᱟᱦᱟᱸ ᱠᱚ ᱢᱮᱱᱮᱫ ᱠᱟᱱᱟ ᱡᱮ ᱟᱵᱚ ᱫᱚ ᱡᱟᱦᱟᱸ ᱫᱮᱣᱱᱟᱜᱽᱨᱤ ᱥᱟᱱᱛᱟᱞᱤ ᱦᱩᱭᱩᱜ ᱫᱚᱨᱠᱟᱨ ᱠᱟᱱᱟ, ᱟᱯ ᱱᱩᱠᱩ ᱵᱤᱱᱟᱹ ᱢᱮᱫ ᱟᱱ ᱦᱚᱲ ᱡᱟᱦᱟᱸᱭ ᱠᱚ ᱢᱮᱴᱟᱣ ᱠᱟᱫᱟ, ᱱᱩᱠᱩ ᱤᱧ ᱢᱮᱛᱟᱣ ᱠᱚ ᱠᱟᱱᱟ, ᱟᱨᱮ ᱵᱷᱟᱭ, ᱛᱷᱚᱲᱟ ᱜᱟᱱ ᱢᱮᱫ ᱵᱩᱥᱟᱹᱲ ᱯᱮ, ᱞᱟᱹᱴᱩ ᱞᱟᱹᱴᱩ ᱧᱚᱜ ᱛᱷᱚᱲᱟ ᱜᱟᱱ ᱵᱮᱸᱜᱮᱫ ᱯᱮ, ᱟᱨ ᱵᱮᱸᱜᱮᱫ ᱠᱟᱛᱮ ᱧᱮᱞ ᱴᱷᱤᱠ ᱯᱮ, ᱯᱟᱜᱚᱞ ᱠᱟᱹᱦᱤᱠᱟᱨ ᱦᱚᱲ᱾ ᱡᱚᱵᱠᱤ ᱚᱸᱰᱮ ᱫᱮᱣᱱᱟᱜᱽᱨᱤ ᱢᱟᱱᱮ ᱫᱚ ᱯᱷᱟᱥᱴ ᱨᱮ ᱚᱞ ᱠᱟᱱᱟ, ᱱᱤᱭᱟᱹ ᱜᱮ ᱵᱟᱲᱟᱭ ᱫᱚᱨᱠᱟᱨ, ᱫᱮᱣᱱᱟᱜᱽᱨᱤ ᱛᱮ ᱚᱞ ᱠᱟᱱᱟ ᱫᱩᱢᱠᱟ, ᱤᱝᱞᱤᱥ ᱛᱮ ᱚᱞ ᱠᱟᱱᱟ ᱫᱩᱢᱠᱟ, ᱟᱨ ᱞᱟᱛᱟᱨ ᱨᱮᱦᱚᱸ ᱠᱚ ᱚᱞ ᱠᱟᱫᱟ ᱫᱮᱣᱱᱟᱜᱽᱨᱤ ᱛᱮᱜᱮ᱾ ᱱᱚᱣᱟ ᱠᱚ ᱢᱮᱱᱮᱫ ᱠᱟᱱᱟ ᱥᱟᱱᱛᱟᱞᱤ ᱵᱷᱟᱥᱟ᱾ ᱟᱫᱚ ᱱᱩᱠᱩ ᱫᱚ ᱱᱚᱣᱟ ᱫᱩᱱᱤᱭᱟᱹ ᱨᱮᱱ ᱫᱚ ᱛᱤᱱᱟᱹᱜ ᱵᱩᱲᱵᱟᱹᱠ ᱦᱚᱲ ᱠᱟᱱᱟ ᱠᱚ ᱢᱮᱱᱛᱮ ᱦᱩᱭᱩᱜ ᱠᱟᱱᱟ, ᱚᱱᱟ ᱫᱮᱣᱱᱟᱜᱽᱨᱤ ᱛᱮᱜᱮ ᱞᱟᱛᱟᱨ ᱨᱮᱠᱚ ᱚᱞ ᱟᱠᱟᱫᱟ ᱰᱩᱢᱠᱟᱹ, ᱫᱚᱭ ᱨᱩᱥᱩ, ᱢᱚ ᱟᱨ ᱠᱚ ᱟᱹᱠᱟᱹᱨ, ᱢᱟᱱᱮ ᱰᱩᱢᱠᱟᱹ᱾ ᱟᱫᱚ ᱱᱚᱣᱟ ᱫᱚ ᱵᱩᱲᱵᱚᱠ ᱦᱚᱲᱟᱜ ᱯᱚᱨᱤᱪᱚᱭ ᱠᱟᱱᱟ᱾ ᱟᱨ ᱯᱩᱨᱟᱹ ᱫᱮᱥ ᱫᱚ ᱵᱟᱝ, ᱵᱤᱫᱮᱥ ᱦᱟᱹᱵᱤᱡ ᱱᱚᱣᱟ ᱨᱮᱱᱟᱝ ᱡᱟᱦᱟᱸᱴᱟᱜ, ᱚᱱᱟ ᱡᱟᱦᱟᱸ ᱵᱩᱲᱵᱚᱠ ᱨᱮᱱᱟᱝ ᱯᱚᱨᱤᱪᱚᱭ ᱫᱚᱠᱚ ᱯᱟᱥᱱᱟᱣ ᱠᱮᱫᱟ᱾ ᱟᱨ ᱱᱚᱰᱮ ᱫᱚᱠᱚ ᱯᱚᱨᱤᱪᱚᱭ ᱦᱚᱪᱚᱭᱮᱱᱟ ᱡᱮ ᱥᱟᱱᱟᱢ ᱠᱷᱚᱡ ᱵᱷᱟᱹᱲᱩᱣᱟᱹ ᱦᱚᱲ ᱫᱚ ᱡᱩᱫᱤ ᱢᱮᱱᱟᱜ ᱠᱚ ᱠᱷᱟᱡ ᱫᱚ ᱥᱟᱱᱛᱟᱞ ᱯᱟᱨᱜᱟᱱᱟ ᱨᱮᱱᱟᱝ ᱫᱩᱢᱠᱟ ᱡᱮᱞᱟ ᱨᱮ ᱢᱮᱱᱟᱜ ᱠᱚᱣᱟ᱾ ᱟᱨ ᱚᱱᱟ ᱫᱚ ᱫᱩᱢᱠᱟᱹ ᱨᱮᱱᱟᱝ ᱨᱮᱞᱣᱮ ᱥᱴᱮᱥᱚᱱ ᱨᱮ ᱯᱚᱨᱤᱪᱚᱭ ᱠᱚ ᱮᱢ ᱠᱮᱫᱟ ᱡᱮ ᱚᱱᱟ ᱟᱠᱚᱣᱟᱜ ᱡᱟᱦᱟᱸᱴᱟᱜ ᱚᱱᱟ ᱞᱤᱯᱤ ᱦᱩᱭᱩᱜ ᱠᱟᱱᱟ ᱫᱮᱣᱱᱟᱜᱽᱨᱤ ᱞᱤᱯᱤ, ᱱᱚᱣᱟ ᱦᱚᱸᱠᱚ ᱢᱮᱛᱟᱣᱟᱜ ᱠᱟᱱᱟ ᱥᱟᱱᱛᱟᱞᱤ ᱵᱷᱟᱥᱟ ᱠᱟᱱᱟ ᱢᱮᱱᱛᱮ᱾ ᱟᱫᱚ ᱚᱱᱟ ᱞᱟᱹᱜᱤᱫ ᱛᱮ ᱤᱧ ᱫᱚ ᱱᱩᱠᱩ ᱫᱚᱧ ᱢᱮᱛᱟᱣ ᱠᱚᱣᱟ, ᱱᱩᱠᱩ ᱦᱮᱸᱫᱮ ᱠᱟᱹᱦᱩ, ᱚᱱᱟ ᱢᱟᱨᱟᱜ ᱯᱤᱧᱪᱟᱹᱨ, ᱢᱟᱨᱟᱜ ᱚᱱᱟ ᱯᱤᱧᱪᱟᱹᱨ ᱜᱩᱛᱩ ᱟᱠᱟᱱ ᱦᱚᱲ ᱠᱟᱱᱟ ᱠᱚ, ᱚᱱᱟᱛᱮ ᱥᱩᱡᱷᱤᱜ ᱯᱮ᱾ ᱱᱚᱣᱟ ᱜᱮ ᱤᱧ ᱫᱚ ᱱᱩᱠᱩ ᱫᱚ ᱪᱩᱱᱚᱛᱤᱧ ᱮᱢᱟ ᱠᱚ ᱠᱟᱱᱟ ᱱᱚᱣᱟ ᱫᱩᱢᱠᱟᱹ ᱡᱮᱞᱟ ᱠᱷᱚᱡ ᱫᱚ᱾ ᱱᱚᱣᱟ ᱨᱮᱱ ᱢᱟᱥᱴᱟᱨ ᱢᱟᱭᱤᱱᱰ ᱫᱚ ᱟᱢᱟᱜ ᱦᱤᱥᱟᱹᱵ ᱛᱮ ᱚᱠᱚᱭ ᱦᱩᱭ ᱫᱟᱲᱮᱭᱟᱜᱼᱟ? ᱱᱚᱣᱟ ᱨᱮᱱ ᱢᱟᱥᱴᱟᱨ ᱢᱟᱭᱤᱱᱰ ᱫᱚ ᱡᱟᱦᱟᱸ ᱠᱟᱱᱟ ᱠᱚ, ᱢᱟᱱᱮ ᱠᱩᱪ ᱜᱩᱞᱟᱢᱤ ᱦᱚᱲ ᱢᱮᱱᱟᱜ ᱠᱚᱣᱟ, ᱜᱩᱞᱟᱢᱤ, ᱱᱚᱣᱟ ᱫᱤᱥᱚᱢ ᱨᱮᱱ ᱜᱩᱞᱟᱢᱤ᱾ ᱟᱨ ᱥᱤᱫᱷᱟᱹ ᱛᱮᱧ ᱢᱮᱱ ᱠᱮᱭᱟ, ᱤᱝᱨᱮᱡᱽ ᱠᱚᱨᱮᱱ ᱵᱚᱝᱥᱚ, ᱡᱟᱦᱟᱸ ᱫᱚ 1855 ᱨᱮ ᱥᱤᱫᱩ ᱢᱩᱨᱢᱩ ᱛᱟᱠᱚᱣᱟᱜ ᱟᱜ ᱥᱟᱨ ᱠᱟᱹᱯᱤ ᱛᱟᱨᱣᱟᱲᱤ ᱛᱮ ᱱᱚᱣᱟ ᱥᱟᱱᱛᱷᱟᱞ ᱯᱟᱨᱜᱟᱱᱟ ᱠᱷᱚᱡ ᱜᱮ, ᱡᱟᱦᱟᱸ ᱫᱚ ᱢᱤᱢᱤᱫ ᱜᱚᱴᱟᱝ ᱥᱟᱨ ᱛᱮ ᱢᱟᱭᱟᱝ ᱜᱟᱰᱟ ᱠᱚ ᱩᱛᱩ ᱞᱮᱫ, ᱟᱨ ᱱᱚᱣᱟ ᱫᱤᱥᱚᱢ ᱠᱷᱚᱡ ᱡᱟᱦᱟᱸ ᱫᱚ ᱯᱩᱨᱟᱹ ᱚᱱᱟ ᱵᱤᱫᱮᱥ ᱦᱟᱹᱵᱤᱡ ᱠᱚ ᱞᱟᱜᱟ ᱠᱮᱫ ᱠᱚ, ᱩᱱᱠᱩ ᱤᱝᱨᱮᱡᱽ ᱠᱚ ᱢᱮᱱ ᱟᱠᱟᱫ ᱛᱟᱦᱮᱱᱟ, "अभी हम जा रहे हैं, लेकिन इस दुनिया में, इस संताल परगना में फिर हम वापस आएंगे।" ᱛᱚ ᱟᱹᱰᱤ ᱢᱟᱨᱟᱝ ষড়যন্ত্র ᱠᱟᱱᱟ ᱡᱮ ᱱᱚᱰᱮ ᱫᱚ ᱰᱟᱭᱨᱮᱠᱴ ᱤᱝᱨᱮᱡᱽ ᱫᱚ ᱪᱮᱫ ᱞᱮᱠᱟᱨᱮ ᱦᱮᱡ ᱫᱟᱲᱮᱭᱟᱜᱼᱟ? ᱟᱫᱚ ᱱᱚᱰᱮ ᱫᱚ ᱱᱩᱠᱩ ᱠᱚ ᱵᱮᱱᱟᱣ ᱟᱠᱟᱫ ᱠᱚᱣᱟ᱾ ᱟᱨ ᱩᱱᱠᱩ ᱱᱩᱠᱩ ᱫᱚ ᱵᱟᱪᱪᱟ ᱠᱚ ᱯᱟᱭᱫᱟᱭᱮᱫ ᱠᱚᱣᱟ, "तुम छोटा से बड़ा हो जाओ संथाल परगना में", ᱢᱟᱱᱮ ᱠᱟᱹᱴᱤᱡ ᱤᱧ ᱡᱟᱱᱟᱢᱮᱫ ᱢᱮᱭᱟ, ᱟᱨ ᱡᱟᱱᱟᱢ ᱠᱟᱛᱮᱫ ᱟᱢ ᱞᱟᱹᱴᱩᱜ ᱢᱮ, ᱟᱨ ᱞᱟᱹᱴᱩ ᱠᱟᱛᱮᱫ ᱱᱚᱰᱮᱱᱟᱜ ᱵᱷᱟᱥᱟ ᱞᱟᱹᱜᱤᱫ, ᱱᱚᱰᱮᱱᱟᱜ ᱡᱟᱹᱛᱤ ᱞᱟᱹᱜᱤᱫ, ᱱᱚᱰᱮᱱᱟᱜ ᱫᱷᱚᱨᱚᱢ ᱞᱟᱹᱜᱤᱫ, ᱱᱚᱰᱮᱱᱟᱜ ᱵᱮᱵᱚᱥᱛᱷᱟ ᱞᱟᱹᱜᱤᱫ ᱟᱢ ᱵᱤᱨᱳᱫᱷ ᱢᱮ᱾ ᱩᱱᱤ ᱫᱚ ᱪᱮᱫ ᱮ ᱠᱩᱥᱤᱜᱼᱟ? ᱱᱩᱠᱩ ᱡᱟᱦᱟᱸᱭᱴᱟᱜ ᱱᱚᱰᱮᱱ ᱠᱚ ᱤᱝᱨᱮᱡᱽ ᱠᱟᱱᱟ ᱠᱚ, ᱱᱤᱛᱚᱝ ᱫᱚ ᱱᱩᱠᱩ ᱠᱚ ᱦᱩᱭᱩᱜ ᱠᱟᱱᱟ ᱤᱝᱨᱮᱡᱽ᱾ ᱡᱩᱫᱤ ᱥᱟᱱᱛᱷᱟᱞ ᱯᱟᱨᱜᱟᱱᱟ ᱠᱷᱚᱡ ᱟᱨ ᱯᱩᱨᱟᱹ ᱵᱷᱟᱨᱚᱛ ᱫᱤᱥᱚᱢ ᱠᱷᱚᱡ, ᱯᱩᱨᱟᱹ ᱡᱷᱟᱲᱠᱷᱚᱸᱰ ᱫᱤᱥᱚᱢ ᱠᱷᱚᱡ ᱡᱩᱫᱤ ᱢᱤᱫᱴᱮᱱ ᱜᱮ ᱵᱷᱟᱨᱚᱛᱤᱭᱚ ᱥᱚᱝᱵᱤᱫᱷᱟᱱ ᱨᱮ ᱵᱷᱟᱥᱟ ᱟᱨ ᱞᱤᱯᱤ ᱡᱩᱫᱤ ᱥᱮᱞᱮᱫ ᱠᱟᱱᱟ, ᱛᱚ ᱥᱟᱱᱛᱷᱟᱞᱤ ᱚᱞᱪᱤᱠᱤ ᱠᱟᱱᱟ᱾ ᱟᱨ ᱡᱚᱵᱠᱤ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱫᱩᱣᱟᱨᱟ ᱡᱟᱦᱟᱸ ᱫᱚ ᱟᱵᱤᱥᱠᱟᱨ ᱦᱩᱭ ᱠᱟᱱᱟ 1925 ᱨᱮ, ᱟᱨ ᱵᱷᱟᱨᱚᱛ ᱨᱮᱱᱟᱝ ᱥᱚᱝᱵᱤᱫᱷᱟᱱ ᱦᱚᱸ ᱮᱠᱥᱮᱯᱴ ᱮ ᱧᱟᱢ ᱠᱮᱫᱟ, ᱡᱟᱦᱟᱸ ᱫᱚ 22 ᱰᱤᱥᱮᱢᱵᱚᱨ 2003 ᱨᱮ ᱥᱟᱞᱠᱷᱟᱱ ᱢᱩᱨᱢᱩ ᱜᱚᱢᱠᱮᱭᱟᱜ ᱱᱮᱛᱨᱩᱛ ᱞᱮᱠᱟᱛᱮ᱾ ᱛᱚ ᱡᱚᱵᱠᱤ ᱵᱷᱟᱨᱚᱛ ᱨᱮᱱᱟᱝ ᱥᱚᱝᱵᱤᱫᱷᱟᱱ ᱦᱚᱸᱭ ᱮᱠᱥᱮᱯᱴ ᱮᱫ ᱠᱟᱱᱟᱭ ᱡᱮ ᱥᱟᱱᱛᱟᱞ ᱠᱚᱣᱟᱜ ᱵᱷᱟᱥᱟ ᱢᱮᱱᱛᱮ ᱟᱨ ᱥᱟᱱᱛᱟᱞ ᱠᱚᱣᱟᱜ ᱞᱤᱯᱤ ᱢᱮᱱᱛᱮ ᱫᱚ ᱚᱞᱪᱤᱠᱤ ᱠᱟᱱᱟ, ᱛᱚ ᱚᱞᱪᱤᱠᱤ ᱫᱚ ᱥᱟᱱᱛᱟᱞ ᱠᱚᱣᱟᱜ ᱩᱯᱨᱩᱢᱮ ᱟᱹᱜᱩᱭᱮᱫ ᱠᱟᱱᱟ᱾ ᱟᱨ ᱱᱚᱣᱟ ᱩᱯᱨᱩᱢ ᱡᱩᱫᱤ ᱡᱟᱦᱟᱸᱭᱴᱟᱜ ᱦᱚᱲ ᱵᱟᱭ ᱠᱩᱥᱤᱜ ᱠᱟᱱᱟ ᱥᱟᱱᱛᱟᱞ ᱯᱟᱨᱜᱟᱱᱟ ᱠᱷᱚᱡ, ᱛᱚ ᱩᱱᱤ ᱫᱚ ᱥᱟᱱᱛᱟᱞ ᱠᱚᱨᱮᱱ ᱫᱩᱥᱢᱟᱱ ᱦᱚᱸ ᱢᱮᱱ ᱜᱟᱱᱚᱜᱼᱟ, ᱡᱷᱟᱲᱠᱷᱚᱸᱰ ᱨᱮᱱ ᱫᱩᱥᱢᱟᱱ ᱦᱚᱸ ᱢᱮᱱ ᱜᱟᱱᱚᱜᱼᱟ, ᱥᱟᱱᱛᱟᱞᱤ ᱵᱷᱟᱥᱟ ᱨᱮᱱ ᱫᱩᱥᱢᱟᱱ ᱦᱚᱸ ᱢᱮᱱ ᱜᱟᱱᱚᱜᱼᱟ᱾ ᱟᱨ ᱱᱚᱣᱟ ᱥᱟᱱᱛᱟᱞ ᱯᱟᱨᱜᱟᱱᱟ ᱢᱟᱱᱮ ᱚᱱᱟ ᱡᱟᱦᱟᱸ ᱨᱳᱢ ᱨᱮᱱᱟᱝ ᱠᱟᱛᱷᱟ ᱟᱨ ᱤᱝᱨᱮᱡᱟᱜ ᱡᱟᱦᱟᱸᱴᱟᱜ ᱠᱟᱛᱷᱟ ᱠᱟᱱᱟ, ᱚᱱᱟ ᱠᱟᱛᱷᱟ ᱱᱚᱰᱮ ᱛᱷᱟᱯᱱᱟᱣ ᱠᱚ ᱢᱮᱱᱮᱫ ᱠᱟᱱᱟ ᱟᱨ ᱚᱱᱟ ᱵᱮᱵᱚᱥᱛᱷᱟ ᱱᱚᱰᱮ ᱞᱟᱹᱜᱩ ᱠᱚ ᱢᱮᱱᱮᱫ ᱠᱟᱱᱟ᱾ ᱞᱮᱠᱤᱱ ᱚᱱᱟ ᱞᱟᱹᱜᱤᱫ ᱛᱮ ᱥᱟᱱᱛᱟᱞ ᱯᱟᱨᱜᱟᱱᱟ ᱨᱮᱱ ᱡᱟᱦᱟᱸ ᱜᱮ ᱢᱮᱱᱟᱜ ᱠᱚᱣᱟ ᱢᱟᱹᱡᱷᱤ ᱯᱟᱨᱜᱟᱱᱟ ᱵᱮᱵᱚᱥᱛᱷᱟ ᱟᱨ ᱥᱟᱱᱛᱟᱞ ᱯᱟᱨᱜᱟᱱᱟ ᱡᱟᱦᱟᱸᱭ ᱞᱟᱹᱜᱤᱫ ᱵᱮᱱᱟᱣ ᱠᱟᱱᱟ ᱥᱮ ᱡᱷᱟᱲᱠᱷᱚᱸᱰ ᱡᱟᱦᱟᱸᱭ ᱞᱟᱹᱜᱤᱫ ᱵᱮᱱᱟᱣ ᱠᱟᱱᱟ, ᱱᱚᱰᱮ ᱱᱩᱠᱩ ᱦᱚᱲ ᱪᱮᱸᱜᱷᱟᱜ ᱫᱚᱨᱠᱟᱨ, ᱪᱮᱛᱱᱟᱜ ᱫᱚᱨᱠᱟᱨ᱾ ᱟᱨ ᱵᱟᱝᱠᱷᱟᱡ ᱫᱚ ᱫᱚᱥᱟᱨ ᱤᱝᱨᱮᱡᱽ ᱦᱮᱡ ᱠᱟᱛᱮ ᱮᱱᱟᱱ ᱫᱤᱱ ᱡᱮᱞᱮᱠᱟ ᱠᱚ ᱦᱮᱡ ᱞᱮᱱᱟ ᱥᱮᱸᱜᱮᱞ ᱴᱩᱴᱤ ᱟᱱᱛᱮ, ᱱᱤᱛ ᱦᱚᱸ ᱱᱩᱠᱩ ᱜᱮ ᱛᱤᱦᱤᱧ ᱵᱟᱝ ᱜᱟᱯᱟ ᱟᱨ ᱜᱟᱯᱟ ᱵᱟᱝ ᱢᱮᱭᱟᱝ ᱥᱮᱸᱜᱮᱞ ᱴᱩᱴᱤ ᱵᱟᱞᱟ ᱤᱝᱨᱮᱡᱽ ᱫᱚ ᱱᱩᱠᱩ ᱡᱟᱦᱟᱸᱭ ᱥᱟᱱᱛᱷᱟᱞᱤ ᱚᱞᱪᱤᱠᱤ ᱠᱚ ᱵᱤᱨᱳᱫᱷᱟᱜ ᱠᱟᱱ, ᱱᱩᱠᱩ ᱠᱟᱱᱟ ᱠᱚ᱾ ᱜᱚᱢᱠᱮ ᱢᱮᱱᱮᱫ ᱠᱟᱱ ᱛᱟᱦᱮᱸᱫ, ᱡᱟᱦᱟᱸᱭ ᱠᱚ ᱢᱮᱴᱟᱣ ᱠᱟᱜ ᱩᱱᱠᱩ ᱪᱮᱫ ᱥᱟᱹᱡᱟᱹᱭ ᱮᱢᱚᱜ ᱫᱚᱨᱠᱟᱨ ᱠᱟᱱᱟ, ᱪᱮᱫ ᱧᱟᱢ ᱫᱚᱨᱠᱟᱨ ᱠᱟᱱᱟ? ᱵᱷᱟᱨᱚᱛᱤᱭᱚ ᱥᱚᱝᱵᱤᱫᱷᱟᱱ ᱨᱮᱱᱟᱜ ᱡᱟᱦᱟᱸᱴᱟᱜ ᱵᱷᱟᱥᱟ ᱠᱟᱱᱟ, ᱢᱟᱱᱮ ᱫᱚ ᱟᱴᱷᱣᱟ ᱥᱤᱰᱩᱞ ᱨᱮᱱᱟᱜ ᱵᱷᱟᱥᱟ ᱠᱟᱱᱟ, ᱡᱟᱵ ᱠᱟᱹᱱᱩᱱ ᱨᱮᱱᱟᱜ ᱫᱟᱭᱨᱟ ᱡᱩᱫᱤᱭ ᱧᱟᱢ ᱟᱠᱟᱫᱟ, ᱟᱵᱟᱨ ᱱᱚᱝᱠᱟᱱ ᱠᱟᱹᱱᱩᱱ ᱨᱮᱱᱟᱜ ᱠᱟᱛᱷᱟ ᱡᱟᱦᱟᱸᱭ ᱜᱮᱢ ᱵᱤᱨᱳᱫᱷᱟᱜᱼᱟ, ᱤᱧ ᱫᱚᱧ ᱢᱮᱱ ᱠᱮᱭᱟ ᱥᱤᱫᱷᱟᱹ ᱛᱮ ᱯᱷᱟᱹᱥᱤ ᱨᱮᱱᱟᱜ ᱥᱟᱡᱟ ᱦᱩᱭᱩᱜ ᱫᱚᱨᱠᱟᱨ ᱠᱟᱱᱟ᱾ ᱟᱨ ᱱᱚᱰᱮ ᱱᱩᱭ ᱡᱟᱦᱟᱸᱭ ᱯᱨᱚᱥᱟᱥᱚᱱ ᱠᱟᱱᱟᱭ, ᱤᱧ ᱢᱟᱧ ᱵᱩᱡᱷᱟᱹᱣᱮᱫ ᱠᱟᱱᱟ, ᱭᱟ ᱛᱚ ᱱᱩᱭ ᱟᱢ ᱯᱷᱟᱹᱥᱤ ᱨᱮᱱᱟᱜ ᱯᱷᱟᱸᱫᱟ ᱨᱮ ᱪᱟᱲᱦᱟᱣᱤᱢ᱾ ᱡᱟᱦᱟᱸᱭ ᱜᱮ ᱱᱚᱰᱮ ᱵᱷᱟᱨᱚᱛᱤᱭᱚ ᱥᱚᱝᱵᱤᱫᱷᱟᱱ ᱨᱮᱱᱟᱜ ᱡᱟᱦᱟᱱᱟᱜ ᱡᱤᱱᱤᱥ ᱠᱚ ᱵᱤᱨᱳᱫᱷᱟᱜ ᱠᱟᱱ ᱠᱷᱟᱡ ᱫᱚ, ᱩᱱᱠᱩ ᱫᱚ ᱵᱷᱟᱨᱚᱛ ᱨᱮᱱᱟᱜ ᱡᱟᱦᱟᱸ IPC ᱫᱷᱟᱨᱟ ᱢᱮᱱᱟᱜᱼᱟ, ᱚᱱᱟ ᱨᱮ ᱱᱩᱠᱩ ᱥᱚᱠᱚᱡ ᱠᱚ ᱮᱢᱟ ᱠᱚ ᱠᱟᱱᱟ ᱟᱨ ᱚᱱᱟ ᱢᱟᱫᱽᱫᱷᱚᱢ ᱛᱮ ᱱᱩᱠᱩ ᱡᱮᱞ ᱠᱚ ᱵᱚᱞᱚᱜ ᱠᱟᱱᱟ᱾ ᱟᱫᱚ ᱛᱤᱦᱤᱧ ᱫᱚ ᱵᱷᱟᱨᱚᱛᱤᱭᱚ ᱥᱚᱝᱵᱤᱫᱷᱟᱱ ᱨᱮᱱᱟᱝ ᱵᱷᱟᱥᱟ ᱡᱩᱫᱤ ᱡᱟᱦᱟᱸᱭᱴᱟᱜ ᱚᱞ ᱪᱤᱠᱤ ᱞᱤᱯᱤ ᱵᱤᱨᱳᱫᱷᱟᱜ ᱠᱟᱱᱟ, ᱛᱚ ᱩᱱᱤ ᱨᱮᱫᱚ ᱠᱟᱴᱷᱟᱨ ᱥᱟᱡᱟ ᱦᱩᱭᱩᱜ ᱫᱚᱨᱠᱟᱨ ᱠᱟᱱᱟ ᱟᱨ ᱡᱮᱞ ᱵᱚᱞᱚᱜ ᱫᱚᱨᱠᱟᱨ ᱠᱟᱱᱟ᱾ ᱟᱨ ᱡᱮᱞ ᱡᱩᱫᱤ ᱵᱟᱭ ᱵᱷᱮᱡᱟᱣᱮᱫ ᱠᱚᱣᱟ, ᱛᱚ ᱱᱚᱰᱮᱱᱤᱡ ᱥᱚᱨᱠᱟᱨ ᱦᱚᱸᱭ ᱫᱳᱥᱤᱫᱟᱨ ᱠᱟᱱᱟ ᱟᱨ ᱱᱚᱰᱮᱱᱤᱡ ᱯᱨᱚᱥᱟᱥᱚᱱ ᱦᱚᱸᱭ ᱫᱳᱥᱤᱫᱟᱨ ᱠᱟᱱᱟ᱾ ᱟᱫᱚ ᱚᱱᱟᱛᱤᱧ ᱢᱮᱱ ᱠᱮᱭᱟ, ᱜᱚᱴᱟ ᱫᱩᱱᱤᱭᱟᱹ ᱨᱮᱱ ᱦᱚᱲ ᱵᱷᱟᱨᱚᱛᱤᱭᱚ ᱥᱚᱝᱵᱤᱫᱷᱟᱱ ᱨᱮᱱᱟᱝ ᱵᱷᱟᱥᱟ ᱡᱩᱫᱤ ᱡᱟᱦᱟᱸᱭ ᱵᱤᱨᱳᱫᱷᱟᱜ ᱠᱟᱱ ᱠᱷᱟᱡ ᱫᱚ, ᱱᱩᱠᱩ ᱠᱟᱹᱱᱩᱱ ᱨᱮᱱᱟᱝ ᱥᱤᱠᱟᱧᱡᱟ ᱨᱮ ᱯᱷᱟᱸᱥᱟᱣ ᱠᱚ ᱞᱟᱹᱜᱤᱫ ᱛᱮ ᱛᱮᱭᱟᱨᱚᱜ ᱛᱟᱵᱚᱱ ᱯᱮ ᱜᱚᱴᱟ ᱫᱩᱱᱤᱭᱟᱹ᱾ ᱱᱚᱣᱟ ᱪᱮᱱᱮᱞ ᱢᱟᱫᱽᱫᱷᱚᱢ ᱛᱮ ᱤᱧ ᱜᱚᱴᱟ ᱫᱩᱱᱤᱭᱟᱹ ᱨᱮᱱ ᱦᱚᱲᱤᱧ ᱱᱮᱣᱛᱟᱭᱮᱫ ᱠᱚᱣᱟ᱾ ᱟᱨ ᱱᱩᱠᱩ ᱫᱚ ᱧᱮᱞ ᱴᱷᱤᱠ ᱠᱟᱛᱮ ᱡᱟᱭᱜᱟ ᱡᱟᱭᱜᱟ ᱨᱮ FIR ᱫᱚᱨᱡᱽ ᱠᱟᱛᱮ ᱠᱚᱢ ᱥᱮ ᱠᱚᱢ ᱱᱩᱠᱩ ᱡᱮᱞ ᱫᱚ ᱵᱟᱝ, ᱥᱮᱞ ᱠᱟ ᱯᱤᱪᱷᱮ ᱦᱳᱱᱟ ᱪᱟᱦᱤᱭᱮ ᱟᱨ ᱥᱩᱞᱤ ᱨᱮ ᱢᱟᱱᱮ ᱟᱠᱟ ᱦᱳᱱᱟ ᱪᱟᱦᱤᱭᱮ᱾ ᱤᱧ ᱫᱚ ᱱᱚᱣᱟ ᱠᱟᱛᱷᱟᱧ ᱢᱮᱱᱟ᱾ ᱟᱢᱟᱜ ᱩᱯᱨᱩᱢ? ᱤᱧᱟᱹᱜ ᱩᱯᱨᱩᱢ ᱫᱚ ᱦᱩᱭᱩᱜ ᱠᱟᱱᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱡ ᱫᱩᱢᱠᱟᱹ ᱡᱤᱞᱟ, ᱡᱟᱦᱟᱸ ᱫᱚ ᱥᱮᱸᱜᱮᱞ ᱯᱟᱨᱜᱟᱱᱟ ᱠᱟᱹᱱᱟᱹᱧ, ᱱᱚᱣᱟ ᱥᱟᱱᱛᱷᱟᱞ ᱯᱟᱨᱜᱟᱱᱟ ᱨᱮ ᱥᱮᱸᱜᱮᱞ ᱯᱟᱨᱜᱟᱱᱟ᱾ ᱟᱹᱰᱤ ᱥᱟᱨᱦᱟᱣ᱾